ᱥᱟᱱᱟᱢ ᱠᱚ ᱡᱚᱦᱟᱨ, ᱟᱹᱞᱤᱧ ᱜᱮ ᱥᱟᱞᱠᱷᱩ ᱢᱟᱨᱰᱤ᱾ ᱟᱥᱟᱭᱟᱹᱧ ᱟᱯᱮ ᱥᱟᱱᱟᱢ ᱠᱚ ᱡᱚᱛᱚ ᱱᱟᱯᱟᱭ ᱨᱮᱜᱮ ᱢᱮᱱᱟᱜ ᱵᱚᱱᱟ, ᱟᱹᱞᱤᱧ ᱦᱚᱸ ᱱᱟᱯᱟᱭ ᱨᱮᱜᱮ ᱦᱮᱱᱟᱜ ᱞᱤᱧᱟ᱾ ᱦᱚᱞᱟᱱᱟᱜ ᱵᱷᱤᱰᱤᱭᱳ ᱵᱮᱱᱟᱣ ᱵᱟᱭ ᱜᱟᱱ ᱞᱮᱱᱟ, ᱦᱚᱞᱟ ᱟᱹᱰᱤ ᱵᱮᱥᱛᱚ ᱵᱷᱤᱛᱤᱨ ᱞᱤᱧ ᱛᱟᱦᱮᱸᱱᱟ᱾ ᱠᱚᱞᱮᱡᱽ ᱯᱟᱥᱴᱟ ᱥᱮᱱ ᱨᱮ ᱢᱤᱫᱴᱟᱝ ᱯᱷᱨᱮᱧᱪ ᱰᱮᱞᱤᱜᱮᱥᱚᱱ ᱴᱤᱢ ᱠᱚ ᱦᱮᱡ ᱞᱮᱱ ᱛᱟᱦᱮᱸᱱ, ᱩᱱᱠᱩ ᱯᱟᱹᱪᱷᱞᱟᱹ ᱨᱮ ᱥᱟᱨᱟᱫᱤᱱ ᱛᱟᱦᱮᱸ ᱦᱩᱭᱱᱟ, ᱡᱟᱦᱟᱸ ᱠᱷᱟᱹᱛᱤᱨ ᱛᱮ ᱟᱨ ᱵᱤᱞᱠᱩᱞ ᱥᱚᱢᱚᱭ ᱵᱟᱝ ᱧᱟᱢ ᱞᱮᱱᱟ᱾ ᱟᱨ ᱵᱷᱤᱰᱤᱭᱳ ᱵᱮᱱᱟᱣ ᱦᱚᱸ ᱵᱟᱭ ᱜᱟᱱ ᱞᱮᱱᱟ ᱟᱨ ᱟᱯᱞᱳᱰ ᱦᱚᱸ ᱵᱟᱹᱞᱤᱧ ᱟᱯᱞᱳᱰ ᱫᱟᱲᱮᱭᱟᱜᱼᱟ᱾ ᱚᱱᱟ ᱪᱤᱠᱟᱹᱛᱮ ᱥᱟᱱᱟᱢ ᱠᱚᱴᱷᱮᱱ ᱤᱠᱟᱹ ᱞᱤᱧ ᱠᱷᱚᱡᱚᱜ ᱠᱟᱱᱟ᱾ ᱮᱱᱛᱮ ᱨᱮᱦᱚᱸ ᱛᱚᱵᱮ ᱥᱟᱱᱟᱢ ᱠᱚᱧ ᱞᱟᱹᱭ ᱥᱚᱫᱚᱨ ᱟᱵᱚᱱ ᱠᱟᱱᱟ ᱡᱮ ᱵᱟᱝᱟ ᱢᱟᱦᱫᱮᱨ ᱦᱤᱞᱳᱜ ᱡᱟᱦᱟᱸ ᱢᱮᱪ ᱨᱟᱣᱩᱱᱰ ᱚᱯᱷ 16 ᱨᱮᱱᱟᱝ ᱦᱩᱭ ᱞᱮᱱ ᱛᱟᱦᱮᱸᱱ, ᱚᱱᱟ ᱨᱮᱫᱚ ᱡᱟᱯᱟᱱ ᱥᱟᱶᱛᱮ ᱠᱨᱳᱭᱮᱥᱤᱭᱟ ᱧᱤᱫᱟᱹ 8:30 ᱵᱮᱲᱟ ᱡᱟᱦᱟᱸ ᱢᱮᱪ ᱦᱩᱭ ᱞᱮᱱ ᱛᱟᱦᱮᱸᱱ, ᱚᱱᱟ ᱨᱮᱠᱤᱱ ᱧᱟᱯᱟᱢ ᱞᱮᱱ ᱛᱟᱦᱮᱸᱱ Japan Asian team, Croatia European circuit ᱨᱤᱱᱤᱡ ᱢᱤᱫᱴᱮᱱ ᱴᱤᱢ, ᱡᱟᱦᱟᱸᱭ ᱫᱚ 2018 ᱡᱟᱦᱟᱸ ᱣᱟᱨᱞᱰ ᱠᱟᱯ ᱦᱩᱭ ᱞᱮᱱ ᱛᱟᱦᱮᱸᱱ, ᱚᱱᱟ ᱨᱤᱱ ᱯᱷᱟᱭᱱᱟᱞᱤᱥᱴ ᱠᱤᱱ ᱛᱟᱦᱮᱸ ᱞᱮᱱ ᱛᱟᱦᱮᱸᱱ, ᱨᱟᱱᱟᱨᱥ ᱟᱯ ᱴᱤᱢ, ᱩᱱᱠᱤᱱ ᱥᱟᱞᱟᱜ ᱢᱮᱪ ᱦᱩᱭ ᱞᱮᱱ ᱛᱟᱦᱮᱸᱱ᱾ ᱯᱷᱟᱥᱴ ᱦᱟᱯ ᱨᱮ ᱡᱟᱯᱟᱱᱤᱡᱽ ᱴᱤᱢ ᱟᱹᱰᱤ ᱵᱮᱥ, ᱟᱹᱰᱤ ᱱᱟᱯᱟᱭ ᱮᱱᱮᱡ ᱠᱮᱜᱼᱟ ᱠᱚ᱾ ᱟᱨ ᱚᱱᱟ ᱵᱤᱫᱟᱹᱞ ᱛᱮᱜᱮ 43rd minute ᱨᱮ ᱫᱟᱭᱡᱟᱱ ᱢᱟᱭᱫᱟ, ᱡᱟᱦᱟᱸᱭ ᱫᱚ ᱯᱷᱚᱨᱣᱟᱨᱰ ᱨᱮᱠᱤᱱ ᱮᱱᱮᱡᱟ, ᱩᱱᱠᱤᱱ ᱯᱞᱮᱭᱟᱨ, ᱩᱱᱠᱤᱱᱟᱜ ᱠᱤᱱ ᱜᱳᱞ ᱠᱮᱜᱼᱟ 43rd minute ᱨᱮ᱾ ᱚᱱᱟ 43rd minute ᱨᱮ ᱜᱳᱞ ᱤᱫᱤᱭᱟ ᱛᱮᱜᱮ ᱡᱟᱯᱟᱱ ᱫᱚ ᱯᱷᱟᱥᱴ ᱦᱟᱯ ᱨᱮ 1-0 ᱛᱮ ᱞᱤᱰᱤᱝ ᱛᱮ ᱪᱟᱞᱟᱣᱮᱱᱟᱭ᱾ ᱥᱮᱠᱮᱱᱰ ᱦᱟᱯ ᱨᱮ ᱠᱨᱳᱭᱮᱥᱤᱭᱟ ᱯᱟᱥᱴᱟ ᱥᱮᱱ ᱠᱷᱚᱱ ᱟᱹᱰᱤ ᱡᱳᱨ ᱚᱱᱟ ᱜᱳᱞ ᱦᱟᱞᱟ ᱞᱟᱹᱜᱤᱫ ᱠᱚ ᱪᱷᱩᱴᱟᱹᱣ ᱮᱱᱟ᱾ ᱪᱷᱩᱴᱟᱹᱣ ᱵᱷᱤᱛᱨᱤ ᱨᱮ ᱢᱤᱫᱴᱟᱝ ᱨᱟᱭᱤᱴ ᱥᱟᱭᱤᱰ ᱠᱷᱚᱱ ᱢᱤᱫᱴᱟᱝ ᱠᱨᱚᱥ ᱦᱩᱭᱱᱟ᱾ ᱚᱱᱟ ᱨᱮᱫᱚ ᱟᱠᱚᱭᱤᱡ ᱡᱟᱦᱟᱸᱭ ᱯᱷᱚᱨᱣᱟᱨᱰ ᱯᱞᱮᱭᱟᱨ ᱛᱟᱦᱮᱸ ᱞᱮᱱᱟᱭ ᱤᱵᱷᱟᱱ ᱯᱮᱨᱤᱥᱤᱪ, ᱡᱟᱦᱟᱸᱭ ᱠᱚ ᱠᱞᱟᱵᱽ ᱯᱷᱩᱴᱵᱚᱞ ᱡᱟᱹᱥᱛᱤ ᱵᱚᱱ ᱯᱷᱚᱞᱳᱭᱟ, ᱩᱱᱠᱩ ᱵᱚᱱ ᱴᱷᱤᱠᱟᱹ ᱫᱟᱲᱮᱭᱟᱜ ᱠᱟᱱᱟ᱾ ᱩᱱᱠᱤᱱ ᱫᱚ ᱢᱟᱲᱟᱝ ᱫᱚ ᱮᱥᱤ ᱢᱤᱞᱟᱱ ᱠᱷᱚᱱ ᱠᱤᱱ ᱮᱱᱮᱡ ᱠᱟᱱ ᱛᱟᱦᱮᱸᱱ, ᱱᱤᱛᱚᱜ ᱫᱚ ᱤᱝᱞᱮᱱᱰ ᱨᱮᱱᱟᱜ ᱡᱟᱦᱟᱸ ᱠᱞᱟᱵᱽ ᱴᱚᱴᱮᱱᱦᱟᱢ ᱦᱚᱴᱥᱯᱩᱨ, ᱚᱸᱰᱮ ᱠᱷᱚᱱ ᱠᱤᱱ ᱮᱱᱮᱡ ᱠᱟᱱᱟ᱾ ᱤᱵᱷᱟᱱ ᱯᱮᱨᱤᱥᱤᱪ ᱛᱤᱠᱤᱱ ᱢᱤᱫᱴᱟᱝ ᱟᱹᱰᱤ ᱯᱤᱱ ᱯᱚᱭᱮᱱᱴ ᱦᱮᱰᱟᱨ, ᱡᱟᱦᱟᱸ ᱫᱚ ᱢᱤᱫᱴᱟᱝ ᱱᱟᱥᱮ ᱞᱳ ᱦᱮᱰᱟᱨ ᱠᱤᱱ ᱠᱚᱨᱟᱣ ᱞᱮᱫ ᱛᱟᱦᱮᱸᱱ, ᱟᱨ ᱚᱱᱟ ᱫᱚ ᱡᱟᱯᱟᱱᱤᱡᱽ ᱜᱳᱞᱠᱤᱯᱟᱨ ᱚᱱᱟ ᱞᱮᱸᱜᱟ ᱯᱟᱥᱴᱟ ᱨᱮ ᱥᱮᱱᱛᱮ ᱪᱟᱞᱟᱣᱮᱱᱟ, ᱡᱟᱦᱟᱸ ᱩᱱᱠᱤᱱ ᱠᱤᱱ ᱜᱳᱞᱠᱤᱯᱟᱨ ᱠᱤᱱ ᱰᱟᱭᱤᱵᱷ ᱞᱮᱫ ᱛᱟᱦᱮᱸᱱ ᱞᱮᱸᱜᱟ ᱯᱟᱥᱴᱟ ᱥᱮᱱᱛᱮ, ᱮᱱᱛᱮ ᱨᱮᱦᱚᱸ ᱩᱱᱠᱤᱱ ᱵᱟᱝᱠᱤᱱ ᱥᱮᱴᱮᱨ ᱫᱟᱲᱮᱭᱟᱫᱟ, ᱡᱟᱦᱟᱸ ᱠᱷᱟᱹᱛᱤᱨ ᱛᱮ ᱚᱱᱟ ᱫᱚ ᱜᱳᱞ ᱮᱱᱟ᱾ 19 ᱢᱤᱱᱤᱴᱥ ᱵᱷᱤᱛᱨᱤ ᱨᱮ ᱠᱨᱳᱭᱮᱥᱤᱭᱟ ᱟᱨ ᱡᱟᱯᱟᱱ ᱵᱷᱤᱛᱨᱤ ᱡᱟᱦᱟᱸ ᱢᱮᱪ ᱦᱩᱭᱱᱟ, ᱚᱱᱟ ᱫᱚ 1-1 ᱛᱮ ᱰᱨᱚ ᱛᱟᱦᱮᱸᱭᱮᱱᱟ᱾ ᱡᱚᱛᱚ ᱦᱚᱲ ᱵᱚ ᱵᱟᱰᱟᱭᱟ, as per FIFA rule, round of 16 ᱨᱮᱱᱟᱜ ᱡᱟᱦᱟᱸ ᱛᱤᱱᱟᱹᱜ ᱢᱮᱪ ᱠᱚ ᱦᱩᱭᱩᱜᱼᱟ, ᱚᱱᱟ ᱠᱚᱫᱚ ᱡᱩᱫᱤ 1-1 ᱛᱮ ᱨᱮᱜᱩᱞᱮᱥᱚᱱ ᱴᱟᱭᱤᱢ ᱵᱷᱤᱛᱨᱤ ᱨᱮ ᱰᱨᱚ ᱛᱮ ᱛᱟᱦᱮᱱᱟ 1-1 ᱨᱮ, ᱛᱟᱦᱚᱞᱮ ᱚᱱᱟ ᱫᱚ ᱮᱠᱥᱴᱨᱟ ᱴᱟᱭᱤᱢ ᱢᱮᱪ ᱮᱱᱮᱡ ᱦᱩᱭᱩᱜᱼᱟ᱾ ᱚᱱᱟ ᱠᱷᱟᱹᱛᱤᱨ ᱛᱮᱜᱮ ᱮᱠᱥᱴᱨᱟ ᱴᱟᱭᱤᱢ ᱨᱮᱱᱟᱜ ᱢᱮᱪᱮᱥ 15-15 ᱢᱤᱱᱤᱴ ᱨᱮᱱᱟᱜ 30 ᱢᱤᱱᱤᱴ ᱢᱮᱪ ᱦᱩᱭᱱᱟ᱾ ᱚᱱᱟ ᱵᱷᱤᱛᱨᱤ ᱨᱮᱦᱚᱸ ᱚᱠᱚᱭ ᱦᱚᱸ ᱵᱟᱝ ᱠᱤᱱ ᱜᱳᱞ ᱫᱟᱲᱮᱭᱟᱫᱟ᱾ ᱢᱩᱪᱟᱹᱫ ᱨᱮ ᱚᱱᱟ ᱰᱮᱰ ᱞᱚᱠ ᱰᱨᱚ ᱡᱟᱦᱟᱸ ᱛᱟᱦᱮᱱᱟ, ᱚᱱᱟ ᱪᱟᱵᱟᱭ ᱞᱟᱹᱜᱤᱫ ᱛᱮ ᱯᱮᱱᱟᱞᱴᱤ ᱥᱩᱴ ᱟᱣᱩᱴ ᱨᱮᱱᱟᱝ ᱢᱤᱫᱴᱟᱝ ᱦᱩᱭᱱᱟ᱾ ᱯᱮᱱᱟᱞᱴᱤ ᱥᱩᱴ ᱟᱣᱩᱴ ᱨᱮ ᱡᱟᱯᱟᱱᱤᱡᱽ ᱴᱤᱢ ᱨᱮᱱᱟᱜ ᱩᱱᱟᱹᱜ ᱢᱤᱫᱴᱟᱝ ᱵᱮᱰ ᱞᱚᱠ ᱛᱟᱦᱮᱸᱭᱮᱱᱟ ᱡᱮ ᱩᱱᱠᱩ ᱯᱷᱟᱥᱴ ᱵᱟᱨᱭᱟ ᱥᱚᱴ ᱡᱟᱦᱟᱸ ᱛᱟᱦᱮᱸ ᱞᱮᱱ ᱛᱟᱦᱮᱸᱫ, ᱚᱱᱟ ᱵᱟᱝ ᱠᱚ ᱜᱳᱞ ᱫᱟᱲᱮᱭᱟᱫᱟ᱾ ᱚᱱᱟ ᱫᱚ ᱠᱨᱳᱭᱮᱥᱤᱭᱟᱱ ᱜᱳᱞᱠᱤᱯᱟᱨ ᱡᱟᱦᱟᱸᱭ ᱠᱤᱱ ᱛᱟᱦᱮᱸ ᱞᱮᱱ ᱛᱟᱦᱮᱸᱫ, ᱰᱚᱢᱤᱱᱤᱠ ᱞᱤᱵᱷᱟᱠᱳᱵᱷᱤᱪ, ᱰᱚᱢᱤᱱᱤᱠ ᱞᱤᱵᱷᱟᱠᱳᱵᱷᱤᱪ ᱛᱤᱠᱤᱱ ᱯᱮᱱᱟᱞᱴᱤ ᱥᱩᱴ ᱟᱣᱩᱴ ᱨᱮ ᱮᱠᱫᱚᱢ ᱟᱹᱰᱤ ᱥᱚᱞᱤᱰ ᱠᱤᱱ ᱛᱟᱦᱮᱸ ᱞᱮᱱ ᱛᱟᱦᱮᱸᱫ᱾ ᱢᱟᱱᱮ ᱩᱱᱠᱤᱱᱟᱜ ᱵᱚᱰᱤ ᱞᱮᱝᱜᱩᱭᱮᱡᱽ, ᱩᱱᱠᱤᱱᱟᱜ ᱠᱚᱱᱯᱷᱤᱰᱮᱱᱥ ᱞᱮᱵᱮᱞ ᱡᱟᱦᱟᱸ ᱛᱤᱱᱟᱹᱜ ᱵᱩᱡᱷᱟᱹᱜ ᱠᱟᱱ ᱛᱟᱦᱮᱸᱫ, ᱮᱠᱫᱚᱢ ᱱᱟᱯᱟᱭ ᱛᱟᱦᱮᱸ ᱞᱮᱱ ᱛᱟᱦᱮᱸᱫ᱾ ᱟᱨ ᱩᱱᱠᱤᱱ ᱟᱹᱰᱤ ᱫᱩᱨᱫᱟᱱᱛᱚ ᱥᱮᱵᱽ ᱠᱟᱛᱮ ᱯᱮᱭᱟ ᱥᱚᱴ ᱠᱤᱱ, ᱵᱟᱨᱭᱟ ᱫᱚᱠᱤᱱ ᱥᱮᱵᱽ ᱠᱮᱜᱼᱟ, ᱢᱤᱫᱴᱟᱝ ᱫᱚ ᱜᱳᱞ ᱯᱳᱥᱴ ᱵᱟᱡᱟᱣ ᱠᱟᱛᱮ ᱨᱩᱣᱟᱹᱲ ᱦᱮᱡ ᱮᱱᱟ᱾ ᱛᱚ ᱚᱱᱠᱟᱛᱮ ᱦᱚᱞᱟ ᱚᱱᱟ ᱡᱟᱦᱟᱸ ᱢᱮᱪ ᱛᱟᱦᱮᱸ ᱞᱮᱱ ᱛᱟᱦᱮᱸᱫ, ᱚᱱᱟ ᱫᱚ ᱠᱨᱳᱭᱮᱥᱤᱭᱟ 3-1 ᱛᱮ ᱯᱮᱱᱟᱞᱴᱤ ᱥᱩᱴ ᱟᱣᱩᱴ ᱛᱮ ᱫᱟᱲᱮ ᱠᱟᱛᱮ ᱠᱣᱟᱴᱟᱨ ᱯᱷᱟᱭᱱᱟᱞ ᱛᱮᱠᱤᱱ ᱨᱟᱠᱟᱵ ᱮᱱᱟ᱾ ᱠᱣᱟᱴᱟᱨ ᱯᱷᱟᱭᱱᱟᱞ ᱨᱮ ᱩᱱᱠᱤᱱᱟᱜ ᱧᱟᱯᱟᱢ ᱦᱩᱭᱩᱜᱼᱟ ᱯᱷᱟᱭᱤᱵᱷ ᱴᱟᱭᱤᱢ ᱪᱟᱢᱯᱤᱭᱟᱱᱥ ᱵᱨᱟᱡᱤᱞ ᱥᱟᱞᱟᱜ᱾ ᱚᱱᱠᱟᱜᱮ ᱧᱤᱫᱟᱹ ᱵᱮᱲᱟ ᱡᱟᱦᱟᱸ ᱢᱮᱪ ᱛᱟᱦᱮᱸ ᱞᱮᱱ ᱛᱟᱦᱮᱸᱫ ᱵᱨᱟᱡᱤᱞ ᱟᱨ ᱥᱟᱣᱩᱛᱷ ᱠᱳᱨᱤᱭᱟ, ᱚᱱᱟᱨᱮ ᱵᱨᱟᱡᱤᱞ ᱯᱷᱟᱥᱴ ᱦᱟᱯ ᱨᱮᱱᱟᱜ ᱩᱱᱟᱹᱜ ᱰᱚᱢᱤᱱᱮᱴᱤᱝ ᱯᱟᱨᱯᱷᱚᱨᱢᱮᱱᱥ ᱛᱟᱦᱮᱸ ᱞᱮᱱ ᱛᱟᱦᱮᱸᱫ, ᱡᱟᱦᱟᱸ ᱠᱷᱟᱹᱛᱤᱨ ᱛᱮ ᱚᱱᱟ ᱫᱚ 4-1 ᱜᱳᱞ ᱛᱮ ᱫᱟᱲᱮ ᱠᱟᱛᱮ ᱩᱱᱠᱤᱱ ᱦᱚᱸ ᱠᱣᱟᱴᱟᱨ ᱯᱷᱟᱭᱱᱟᱞ ᱛᱮᱠᱤᱱ ᱨᱟᱠᱟᱵ ᱮᱱᱟ᱾ ᱵᱨᱟᱡᱤᱞ ᱯᱟᱥᱴᱟ ᱥᱮᱱ ᱠᱷᱚᱱ 6 ᱢᱤᱱᱤᱴ ᱨᱮ ᱵᱷᱤᱱᱤᱥᱤᱭᱟᱥ ᱡᱩᱱᱤᱭᱚᱨ, ᱡᱟᱦᱟᱸᱭ ᱫᱚ ᱨᱤᱭᱟᱞ ᱢᱟᱫᱨᱤᱰ ᱯᱟᱥᱴᱟ ᱥᱮᱱ ᱠᱷᱚᱱ ᱯᱷᱚᱨᱣᱟᱨᱰ ᱠᱤᱱ ᱮᱱᱮᱡᱟ, ᱵᱷᱤᱱᱤᱥᱤᱭᱟᱥ ᱡᱩᱱᱤᱭᱚᱨ, ᱩᱱᱠᱤᱱ ᱢᱤᱫᱴᱟᱝ ᱠᱤᱱ ᱜᱳᱞ ᱠᱮᱜᱼᱟ᱾ ᱤᱱᱟᱹ ᱯᱚᱨᱮ ᱯᱚᱨ ᱠᱷᱟᱱ ᱜᱮ ᱨᱤᱪᱟᱨᱞᱤᱥᱚᱱ ᱛᱤᱠᱤᱱ ᱰᱤ ᱵᱚᱠᱥ ᱵᱷᱤᱛᱨᱤ ᱨᱮ ᱢᱤᱫᱴᱟᱝ ᱱᱟᱥᱮ ᱥᱞᱟᱭᱤᱰ ᱯᱷᱟᱩᱞ ᱦᱩᱭᱱᱟ᱾ ᱚᱱᱟᱨᱮ ᱱᱮᱢᱟᱨ ᱡᱩᱱᱤᱭᱚᱨ, ᱡᱟᱦᱟᱸᱭ ᱫᱚ ᱯᱮᱨᱤᱥ ᱥᱮᱱᱴ ᱡᱟᱨᱢᱟᱱ ᱠᱷᱚᱱ ᱠᱤᱱ ᱮᱱᱮᱡ ᱠᱟᱱᱟ, ᱩᱱᱠᱤᱱ 13 ᱢᱤᱱᱤᱴ ᱛᱮᱜᱮ ᱯᱮᱱᱟᱞᱴᱤ ᱥᱯᱚᱴ ᱠᱷᱚᱱ ᱠᱤᱱ ᱜᱳᱞ ᱠᱮᱜᱼᱟ᱾ ᱤᱱᱟᱹ ᱛᱟᱭᱱᱚᱢ ᱨᱤᱪᱟᱨᱞᱤᱥᱚᱱ ᱛᱤᱠᱤᱱ ᱡᱟᱦᱟᱸᱭ ᱢᱤᱫᱴᱟᱝ ᱟᱹᱰᱤ ᱪᱚᱨᱚᱠ ᱮᱱᱮᱡ, ᱢᱟᱱᱮ ᱵᱚᱦᱚᱜ ᱨᱮ ᱦᱮᱰ ᱠᱟᱛᱮ ᱯᱮ ᱯᱩᱱ ᱫᱮᱠᱷᱟ, ᱯᱮ ᱫᱷᱟᱣ ᱦᱮᱰ ᱠᱟᱛᱮ, ᱤᱱᱟᱹ ᱯᱚᱨᱮ ᱡᱟᱦᱟᱸ ᱚᱱᱟ ᱪᱮᱥᱴᱤᱝ ᱠᱟᱛᱮ ᱵᱚᱞ ᱟᱨᱦᱚᱸ ᱡᱟᱸᱜᱟ ᱛᱮᱠᱤᱱ ᱯᱟᱨᱚᱢ ᱠᱮᱜᱼᱟ, ᱯᱟᱨᱚᱢ ᱠᱟᱛᱮ ᱢᱤᱫᱴᱟᱝ ᱠᱨᱚᱥ ᱟᱠᱚᱭᱤᱡ ᱯᱞᱮᱭᱟᱨ ᱠᱤᱱ ᱮᱢᱟᱫᱮᱭᱟ, ᱮᱢ ᱠᱟᱛᱮ ᱩᱱᱤ ᱠᱮᱥᱤᱢᱮᱨᱳ ᱠᱚ ᱵᱚᱞ ᱮᱢᱟᱫᱮᱭᱟ᱾ ᱢᱤᱫᱴᱟᱝ ᱣᱟᱞ ᱯᱟᱥ ᱞᱮᱠᱟ ᱠᱮᱥᱤᱢᱮᱨᱳ ᱥᱟᱸᱜᱮ ᱥᱟᱝ ᱟᱨᱦᱚᱸ ᱨᱤᱪᱟᱨᱞᱤᱥᱚᱱ ᱛᱟᱹᱠᱤᱱ ᱠᱤᱱ ᱮᱢ ᱠᱮᱜᱼᱟ, ᱮᱢᱟᱫᱮᱭᱟ᱾ ᱚᱱᱟ ᱡᱟᱦᱟᱸ ᱵᱚᱞ ᱠᱤᱱ ᱮᱢᱟ ᱫᱮᱭᱟ, ᱚᱱᱟᱜᱮ ᱞᱮᱸᱜᱟ ᱡᱟᱸᱜᱟ ᱛᱮ ᱟᱹᱰᱤ ᱪᱚᱨᱚᱠ ᱢᱤᱫᱴᱟᱝ ᱥᱞᱟᱭᱤᱰ ᱯᱩᱥ ᱟᱛᱮ ᱨᱤᱪᱟᱨᱞᱤᱥᱚᱱ ᱛᱟᱹᱠᱤᱱ ᱚᱱᱟ ᱛᱮᱠᱤᱱ ᱜᱳᱞ ᱠᱮᱜᱼᱟ᱾ ᱚᱱᱟ ᱜᱳᱞ ᱫᱚ ᱢᱤᱫᱴᱟᱝ ᱧᱮᱞ ᱡᱚᱝᱟᱱ ᱞᱮᱠᱟᱱ ᱜᱳᱞ ᱛᱟᱦᱮᱸ ᱞᱮᱱ ᱛᱟᱦᱮᱸᱫ ᱚᱱᱟ ᱢᱮᱪ ᱨᱮᱱᱟᱝ᱾ ᱚᱱᱟ ᱫᱚ ᱨᱤᱪᱟᱨᱞᱤᱥᱚᱱ ᱛᱟᱹᱠᱤᱱ 29th minute ᱨᱮᱠᱤᱱ ᱥᱠᱳᱨ ᱠᱮᱜᱼᱟ᱾ ᱤᱱᱟᱹ ᱛᱟᱭᱱᱚᱢ ᱛᱟᱭᱱᱚᱢ ᱛᱮ ᱠᱷᱟᱱ ᱜᱮ ᱞᱩᱠᱟᱥ ᱯᱮᱠᱩᱴᱟ ᱛᱟᱹᱠᱤᱱ ᱦᱚᱸ ᱢᱤᱫᱴᱟᱝ ᱞᱮᱯᱷᱴ ᱥᱟᱭᱤᱰ ᱠᱷᱚᱱ ᱚᱸᱰᱮ ᱢᱤᱫᱴᱟᱝ ᱠᱨᱚᱥ ᱦᱮᱡ ᱞᱮᱱᱟ, ᱚᱱᱟ ᱢᱤᱫᱴᱟᱝ ᱚᱱᱠᱟᱱ ᱵᱷᱚᱞᱤ ᱢᱤᱫᱴᱟᱝ ᱠᱤᱱ ᱧᱟᱢ ᱠᱮᱜᱼᱟ ᱟᱱᱢᱟᱨᱠ ᱠᱚᱱᱰᱤᱥᱚᱱ ᱨᱮ᱾ ᱚᱱᱟᱨᱮ ᱩᱱᱠᱤᱱ 36 ᱢᱤᱱᱤᱴ ᱨᱮ ᱜᱳᱞ ᱠᱤᱱ ᱥᱠᱳᱨ ᱠᱮᱜᱼᱟ᱾ ᱥᱟᱣᱩᱛᱷ ᱠᱳᱨᱤᱭᱟ ᱯᱞᱮᱭᱟᱨᱥ ᱠᱚᱣᱟᱜ ᱢᱚᱱᱮ ᱮᱱᱛᱮ ᱨᱮᱦᱚᱸ ᱠᱷᱟᱨᱟᱯ ᱜᱚᱫ ᱮᱱᱟ, ᱡᱮᱦᱮᱛᱩ ᱯᱷᱟᱥᱴ ᱦᱟᱯ ᱨᱮᱜᱮ ᱯᱩᱱᱭᱟᱹ ᱜᱳᱞ ᱦᱩᱭ ᱟᱠᱟᱱᱟ᱾ ᱚᱱᱟ ᱪᱤᱠᱟᱹᱛᱮ ᱩᱱᱠᱩ ᱟᱹᱰᱤ ᱡᱳᱨ ᱫᱩᱨᱫᱟᱱᱛᱚ ᱠᱚ ᱪᱷᱩᱴᱟᱹᱣ ᱮᱱᱟ᱾ ᱮᱱᱛᱮ ᱨᱮᱦᱚᱸ ᱚᱱᱠᱟᱱ ᱪᱟᱱᱥᱮᱥ ᱠᱚ ᱡᱟᱹᱥᱛᱤ ᱵᱟᱝ ᱠᱚ ᱠᱨᱤᱭᱮᱴ ᱫᱟᱲᱮᱭᱟᱫᱟ᱾ ᱚᱱᱟ ᱵᱷᱤᱛᱨᱤ ᱨᱮ ᱢᱮᱪ ᱨᱮᱱᱟᱝ 76 ᱢᱤᱱᱤᱴ ᱨᱮ ᱯᱟᱭᱤᱠ ᱥᱩᱝ ᱦᱳ ᱛᱤᱠᱤᱱ ᱢᱤᱫᱴᱟᱝ ᱟᱹᱰᱤ ᱫᱩᱨᱫᱟᱱᱛᱚ ᱠᱤᱱ ᱥᱚᱴ ᱞᱮᱜᱼᱟ, ᱢᱤᱫᱴᱟᱝ ᱢᱟᱱᱮ ᱟᱣᱩᱴᱥᱟᱭᱤᱰ 18 ᱭᱟᱨᱰ ᱵᱚᱠᱥ ᱠᱷᱚᱱ ᱦᱚᱸ ᱟᱨᱚ ᱡᱷᱟᱹᱞ ᱜᱮᱭᱟ᱾ ᱚᱱᱟ ᱠᱚᱨᱮ ᱠᱷᱚᱱ ᱢᱤᱫᱴᱟᱝ ᱮᱠᱫᱚᱢ ᱟᱹᱰᱤ ᱫᱩᱨᱫᱟᱱᱛᱚ ᱥᱚᱴ ᱛᱟᱦᱮᱸ ᱞᱮᱱ ᱛᱟᱹᱠᱤᱱᱟ᱾ ᱟᱨ ᱚᱱᱟ ᱟᱞᱤᱥᱚᱱ ᱵᱮᱠᱟᱨ ᱛᱟᱹᱠᱤᱱ, ᱡᱟᱦᱟᱸᱭ ᱵᱨᱟᱡᱤᱞᱤᱭᱟᱱ ᱜᱳᱞᱠᱤᱯᱟᱨ ᱠᱤᱱ ᱛᱟᱦᱮᱸ ᱞᱮᱱ ᱛᱟᱦᱮᱸᱫ, ᱩᱱᱠᱤᱱ ᱵᱟᱹᱠᱤᱱ ᱥᱟᱵ ᱫᱟᱲᱮᱭᱟᱫᱟ ᱟᱨ ᱚᱱᱟ ᱮᱠᱫᱚᱢ ᱠᱚᱬ ᱨᱮ ᱜᱳᱞ ᱞᱮᱱᱟ᱾ ᱚᱱᱠᱟᱛᱮ ᱚᱱᱟ ᱢᱮᱪ ᱫᱚ 4-1 ᱛᱮ ᱵᱨᱟᱡᱤᱞ ᱫᱟᱲᱮ ᱠᱟᱛᱮ ᱠᱨᱳᱭᱮᱥᱤᱭᱟ ᱥᱟᱞᱟᱜ ᱠᱣᱟᱴᱟᱨ ᱯᱷᱟᱭᱱᱟᱞ ᱠᱤᱱ ᱧᱟᱯᱟᱢ ᱞᱟᱹᱜᱤᱫ ᱠᱤᱱ ᱴᱷᱟᱹᱣᱠᱟᱹᱭᱮᱱᱟ᱾ ᱦᱚᱞᱟ ᱡᱟᱦᱟᱸᱭ ᱠᱚ ᱢᱮᱪ ᱵᱚᱱ ᱧᱮᱞ ᱟᱠᱟᱫ ᱛᱟᱦᱮᱸᱫ, ᱦᱚᱞᱟ ᱧᱤᱫᱟᱹ 8:30 ᱨᱮ ᱡᱟᱦᱟᱸ ᱢᱮᱪ ᱛᱟᱦᱮᱸ ᱞᱮᱱ ᱛᱟᱦᱮᱸᱫ ᱢᱚᱨᱚᱠᱠᱳ ᱵᱷᱟᱨᱥᱮᱥ ᱥᱯᱮᱱ, ᱢᱚᱨᱚᱠᱠᱳ ᱫᱚ ᱟᱯᱷᱨᱤᱠᱟᱱ ᱪᱟᱢᱯᱤᱭᱟᱱ ᱢᱟᱲᱟᱝ ᱨᱤᱱ, ᱟᱫᱚ ᱩᱱᱠᱤᱱ ᱟᱹᱰᱤ ᱫᱩᱨᱫᱟᱱᱛᱚ ᱴᱤᱢ ᱛᱟᱦᱮᱸ ᱞᱮᱱ ᱛᱟᱦᱮᱸᱫ, ᱥᱟᱞᱟᱜ ᱛᱮ 2010 ᱨᱤᱱ ᱡᱟᱦᱟᱸᱭ ᱪᱟᱢᱯᱤᱭᱟᱱ ᱥᱯᱮᱱ ᱴᱤᱢ, ᱩᱱᱠᱩ ᱠᱚ ᱛᱟᱦᱮᱸ ᱞᱮᱱ ᱛᱟᱦᱮᱸᱫ᱾ ᱨᱮᱜᱩᱞᱮᱥᱚᱱ ᱨᱮᱱᱟᱜ ᱡᱟᱦᱟᱸ ᱴᱟᱭᱤᱢ ᱛᱟᱦᱮᱸ ᱞᱮᱱ ᱛᱟᱦᱮᱸᱫ, ᱚᱱᱟᱨᱮ ᱚᱠᱚᱭ ᱦᱚᱸ ᱵᱟᱹᱠᱤᱱ ᱜᱚᱯᱚᱞ ᱫᱟᱲᱮᱭᱟᱱᱟ, 0-0 ᱨᱮᱜᱮ ᱛᱟᱦᱮᱸᱭᱮᱱᱟ᱾ ᱟᱨᱦᱚᱸ ᱮᱠᱥᱴᱨᱟ ᱴᱟᱭᱤᱢ ᱢᱮᱪ ᱦᱩᱭᱮᱱᱟ, ᱚᱱᱟ ᱨᱮᱦᱚᱸ ᱚᱠᱚᱭ ᱴᱤᱢ ᱦᱚᱸ ᱵᱟᱝ ᱠᱚ ᱜᱳᱞ ᱫᱟᱲᱮᱭᱟᱫᱟ᱾ ᱥᱯᱮᱱ ᱟᱨ ᱢᱚᱨᱚᱠᱠᱳ ᱵᱟᱱᱟᱨ ᱡᱟᱠ ᱴᱤᱢ ᱟᱹᱰᱤᱜᱟᱱ ᱪᱟᱱᱥ ᱠᱚ ᱧᱟᱢ ᱞᱮᱫ ᱛᱟᱦᱮᱸᱫ, ᱢᱮᱱᱠᱷᱟᱱ ᱜᱳᱞ ᱛᱮ ᱠᱚᱱᱵᱷᱟᱨᱥᱚᱱ ᱵᱟᱝ ᱦᱩᱭ ᱫᱟᱲᱮᱭᱟᱫᱟ᱾ ᱚᱱᱟ ᱠᱷᱟᱹᱛᱤᱨ ᱛᱮ ᱚᱱᱟ ᱫᱚ 0-0 ᱨᱮ ᱰᱨᱚ ᱦᱩᱭᱮᱱᱟ᱾ ᱤᱱᱟᱹ ᱛᱟᱭᱱᱚᱢ ᱛᱮ ᱚᱱᱟ ᱫᱚ ᱯᱮᱱᱟᱞᱴᱤ ᱥᱩᱴ ᱟᱣᱩᱴ ᱛᱮ ᱪᱟᱞᱟᱣᱮᱱᱟ᱾ ᱯᱮᱱᱟᱞᱴᱤ ᱥᱩᱴ ᱟᱣᱩᱴ ᱨᱮ ᱚᱱᱠᱟᱜᱮ ᱡᱟᱦᱟᱸ ᱞᱮᱠᱟ ᱡᱟᱯᱟᱱ ᱟᱨ ᱠᱨᱳᱭᱮᱥᱤᱭᱟ ᱢᱮᱪ ᱛᱟᱦᱮᱸ ᱞᱮᱱ ᱛᱟᱦᱮᱸᱫ, ᱚᱱᱠᱟᱜᱮ ᱱᱚᱰᱮ ᱦᱚᱸ ᱥᱮᱢ ᱠᱟᱭᱤᱱᱰ ᱚᱯᱷ ᱥᱤᱪᱩᱭᱮᱥᱚᱱ ᱦᱩᱭᱮᱱᱟ᱾ ᱢᱮᱱᱫᱚ ᱥᱯᱮᱱ ᱯᱟᱦᱴᱟ ᱥᱮᱱ ᱠᱷᱚᱱ ᱯᱷᱟᱥᱴ ᱜᱳᱞ ᱠᱤᱠ ᱡᱟᱦᱟᱸ ᱠᱤᱱ ᱤᱫᱤ ᱠᱮᱜᱼᱟ ᱯᱟᱵᱞᱳ ᱥᱟᱨᱟᱵᱤᱭᱟ, ᱩᱱᱠᱤᱱᱟᱜ ᱢᱤᱫᱴᱟᱝ ᱥᱚᱴ ᱮᱠᱫᱚᱢ ᱨᱟᱭᱤᱴ ᱥᱟᱭᱤᱰ ᱨᱮ, ᱢᱟᱱᱮ ᱟᱹᱠᱤᱱᱟᱜ ᱨᱟᱭᱤᱴ ᱥᱟᱭᱤᱰ ᱠᱤᱱ ᱥᱚᱴ ᱠᱮᱜᱼᱟ, ᱜᱳᱞᱠᱤᱯᱟᱨ ᱨᱮᱱᱟᱜ ᱞᱮᱯᱷᱴ ᱥᱟᱭᱤᱰ ᱛᱮ, ᱢᱮᱱᱠᱷᱟᱱ ᱚᱱᱟ ᱫᱚ ᱯᱳᱥᱴ ᱨᱮ ᱵᱟᱡᱟᱣ ᱠᱟᱛᱮ, ᱚᱱᱟ ᱠᱷᱩᱱᱴᱤ ᱡᱟᱦᱟᱸ ᱛᱟᱦᱮᱸ ᱞᱮᱱ ᱛᱟᱦᱮᱸᱫ ᱜᱳᱞ ᱯᱳᱥᱴ, ᱚᱱᱟ ᱨᱮ ᱵᱟᱡᱟᱣ ᱠᱟᱛᱮ ᱚᱱᱟ ᱫᱚ ᱦᱮᱡ ᱨᱩᱣᱟᱹᱲ ᱮᱱᱟ᱾ ᱤᱱᱟᱹ ᱯᱚᱨᱮ ᱯᱚᱨᱮ ᱠᱷᱟᱱ ᱜᱮ ᱟᱨᱦᱚᱸ ᱡᱟᱦᱟᱸ ᱥᱚᱴ ᱦᱩᱭᱱᱟ, ᱚᱱᱟ ᱥᱚᱴ ᱠᱚ ᱢᱚᱨᱚᱠᱳ ᱨᱮᱱ ᱜᱳᱞᱠᱤᱯᱟᱨ ᱡᱟᱦᱟᱸᱭ ᱠᱤᱱ ᱛᱟᱦᱮᱸ ᱞᱮᱱᱟ ᱭᱟᱥᱤᱱ ᱵᱩᱱᱩ, ᱭᱟᱥᱤᱱ ᱵᱩᱱᱩ ᱛᱟᱹᱠᱤᱱ ᱵᱟᱨᱭᱟ ᱩᱱᱟᱹᱜ ᱪᱚᱨᱚᱠ ᱠᱤᱱ ᱥᱮᱵᱷ ᱠᱮᱜᱼᱟ, ᱵᱟᱨᱭᱟ ᱟᱹᱰᱤ ᱪᱚᱨᱚᱠ ᱠᱤᱱ ᱥᱮᱵᱷ ᱠᱮᱜᱼᱟ᱾ ᱤᱱᱟᱹ ᱵᱷᱤᱛᱨᱤ ᱛᱮ ᱱᱩᱠᱩ ᱢᱚᱨᱚᱠᱳ ᱯᱟᱥᱴᱟ ᱥᱮᱱ ᱠᱷᱚᱱ ᱡᱟᱦᱟᱸᱭ ᱠᱚ ᱛᱟᱦᱮᱸ ᱞᱮᱱ ᱛᱟᱦᱮᱸᱫ, ᱩᱱᱠᱩ ᱡᱚᱛᱚ ᱠᱚ ᱜᱳᱞ ᱞᱮᱫ ᱛᱟᱦᱮᱸᱫ, ᱡᱟᱦᱟᱸ ᱫᱚ ᱠᱤᱱ ᱛᱟᱦᱮᱸ ᱞᱮᱱ ᱛᱟᱦᱮᱸᱫ ᱦᱟᱠᱤᱢ ᱡᱤᱭᱮᱪ, ᱦᱟᱠᱤᱢ ᱡᱤᱭᱮᱪ ᱠᱤᱱ ᱛᱟᱦᱮᱸ ᱞᱮᱱᱟ, ᱡᱟᱦᱟᱸᱭ ᱢᱟᱱᱮ ᱯᱷᱳᱨᱛᱷ ᱱᱚᱢᱵᱚᱨ ᱠᱤᱱ ᱥᱚᱴ ᱠᱮᱜᱼᱟ, ᱟᱪᱨᱟᱯ ᱦᱟᱠᱤᱢᱤ, ᱟᱪᱨᱟᱯ ᱦᱟᱠᱤᱢᱤ, ᱩᱱᱠᱩ ᱠᱚ ᱞᱟᱹᱭ ᱟᱵᱚᱱ ᱠᱟᱱᱟ᱾ ᱢᱚᱨᱚᱠᱳ ᱴᱤᱢ ᱨᱮ ᱚᱱᱠᱟᱱ ᱴᱤᱢ ᱠᱚᱠᱚ ᱛᱟᱦᱮᱸ ᱞᱮᱱ ᱛᱟᱦᱮᱸᱫ, ᱡᱟᱦᱟᱸᱭ ᱠᱚᱫᱚ ᱢᱟᱱᱮ ᱫᱤᱥᱚᱢ ᱵᱟᱦᱨᱮ ᱨᱮ ᱦᱮᱱᱟᱜ ᱠᱚᱣᱟ, ᱢᱚᱨᱚᱠᱳ ᱨᱮ ᱩᱱᱠᱩ ᱠᱚ ᱵᱟᱝ ᱠᱚ ᱡᱟᱱᱟᱢ ᱟᱠᱟᱱᱟ, ᱢᱮᱱᱠᱷᱟᱱ ᱵᱟᱦᱨᱮ ᱨᱮᱠᱚ ᱡᱟᱱᱟᱢ ᱟᱠᱟᱱᱟ᱾ ᱟᱹᱰᱤ ᱜᱟᱱ ᱯᱞᱮᱭᱟᱨᱥ ᱡᱚᱛᱚ ᱥᱯᱮᱱ ᱨᱮ ᱡᱟᱱᱟᱢ ᱠᱟᱛᱮ ᱥᱯᱮᱱ ᱚᱱᱛᱮ ᱠᱷᱚᱱ ᱠᱞᱟᱵᱽ ᱯᱷᱩᱴᱵᱚᱞ ᱠᱚᱠᱚ ᱮᱱᱮᱡ ᱠᱟᱛᱮ ᱱᱤᱛᱚᱜ ᱢᱚᱨᱚᱠᱳ ᱴᱤᱢ ᱠᱷᱚᱱ ᱠᱚ ᱮᱱᱮᱡ ᱠᱚ ᱛᱟᱦᱮᱸᱱ, ᱚᱱᱠᱟ ᱞᱮᱠᱟᱱ ᱯᱞᱮᱭᱟᱨ ᱠᱚᱠᱚ ᱛᱟᱦᱮᱸ ᱞᱮᱱ ᱛᱟᱦᱮᱸᱫ᱾ ᱟᱨ ᱩᱱᱠᱩ ᱠᱚ ᱡᱚᱛᱚ ᱠᱚ ᱜᱳᱞ ᱞᱮᱫ ᱛᱟᱦᱮᱸᱫ, ᱡᱟᱦᱟᱸ ᱯᱚᱨᱮ ᱨᱮᱠᱤ ᱚᱱᱟ ᱫᱚ 3-0 ᱛᱮ ᱢᱚᱨᱚᱠᱳ ᱫᱟᱲᱮ ᱠᱟᱛᱮ ᱠᱳᱣᱟᱴᱟᱨ ᱯᱷᱟᱭᱱᱟᱞ ᱞᱟᱹᱜᱤᱫ ᱛᱮ ᱡᱟᱭᱜᱟ ᱠᱤᱱ ᱵᱮᱱᱟᱣ ᱠᱮᱜᱼᱟ᱾ ᱧᱤᱫᱟᱹ ᱵᱮᱲᱟ ᱡᱟᱦᱟᱸ ᱢᱮᱪ ᱛᱟᱦᱮᱸ ᱞᱮᱱ ᱛᱟᱦᱮᱸᱫ, ᱚᱱᱟ ᱨᱮᱫᱚ ᱯᱚᱨᱛᱩᱜᱟᱞ ᱟᱨ ᱥᱩᱭᱡᱟᱨᱞᱮᱱᱰ ᱠᱤᱱ ᱧᱟᱯᱟᱢ ᱞᱮᱱ ᱛᱟᱦᱮᱸᱫ᱾ ᱯᱚᱨᱛᱩᱜᱟᱞ ᱥᱩᱭᱡᱟᱨᱞᱮᱱᱰ, ᱡᱟᱦᱟᱸᱭ ᱫᱚᱵᱚ ᱵᱟᱲᱟᱭᱟ ᱯᱚᱨᱛᱩᱜᱟᱞ ᱯᱟᱥᱴᱟ ᱥᱮᱱ ᱠᱷᱚᱱ ᱠᱷᱨᱤᱥᱴᱤᱭᱟᱱᱳ ᱨᱳᱱᱟᱞᱰᱳ ᱛᱟᱹᱠᱤᱱ ᱠᱤᱱ ᱮᱱᱮᱡ ᱠᱟᱱ ᱛᱟᱦᱮᱸᱫ, ᱢᱮᱱᱠᱷᱟᱱ ᱟᱹᱰᱤ ᱦᱟᱦᱟᱲᱟ ᱨᱮᱱᱟᱜ ᱠᱟᱛᱷᱟ, ᱩᱱᱠᱤᱱ ᱯᱷᱟᱥᱴ 11 ᱨᱮ ᱵᱟᱝ ᱠᱚ ᱫᱚᱦᱚ ᱞᱮᱫ ᱠᱤᱱ ᱛᱟᱦᱮᱸᱫ᱾ ᱮᱱᱛᱮ ᱨᱮᱦᱚᱸ ᱯᱚᱨᱛᱩᱜᱟᱞ ᱴᱤᱢ ᱩᱱᱟᱹᱜ ᱱᱟᱯᱟᱭ ᱮᱱᱮᱡ ᱠᱟᱛᱮ ᱥᱩᱭᱡᱟᱨᱞᱮᱱᱰ ᱠᱚ ᱦᱟᱨᱟᱣ ᱠᱮᱫᱮᱭᱟ, ᱢᱟᱱᱮ ᱚᱱᱟ ᱢᱤᱫᱴᱟᱝ ᱧᱮᱞ ᱡᱚᱝ ᱨᱮᱱᱟᱜ ᱠᱟᱛᱷᱟ ᱛᱟᱦᱮᱸ ᱞᱮᱱ ᱛᱟᱦᱮᱸᱫ ᱡᱮ ᱠᱷᱨᱤᱥᱴᱤᱭᱟᱱᱳ ᱨᱳᱱᱟᱞᱰᱳ ᱵᱮᱜᱚᱨ ᱦᱚᱸ ᱯᱚᱨᱛᱩᱜᱟᱞ ᱴᱤᱢ ᱴᱩᱨᱱᱟᱢᱮᱱᱴ ᱨᱮ ᱵᱮᱥ ᱮ ᱮᱱᱮᱡ ᱫᱟᱲᱮᱭᱟᱜᱼᱟ, ᱱᱚᱣᱟ ᱢᱤᱫᱴᱟᱝ ᱟᱹᱰᱤ ᱢᱤᱫᱴᱟᱝ ᱦᱟᱦᱟᱲᱟ ᱨᱮᱱᱟᱜ ᱠᱟᱛᱷᱟ ᱠᱟᱱ ᱞᱮᱱ ᱛᱟᱦᱮᱸᱫ᱾ ᱯᱚᱨᱛᱩᱜᱟᱞ ᱴᱤᱢ ᱯᱟᱥᱴᱟ ᱥᱮᱱ ᱠᱷᱚᱱ ᱜᱚᱱᱡᱟᱞᱳ ᱨᱟᱢᱳᱥ ᱛᱟᱹᱠᱤᱱ 17 ᱢᱤᱱᱤᱴ ᱨᱮ ᱯᱷᱟᱥᱴ ᱠᱤᱱ ᱜᱳᱞ ᱠᱮᱜᱼᱟ᱾ ᱤᱱᱟᱹ ᱛᱟᱭᱱᱚᱢ ᱛᱮᱠᱷᱟᱱ ᱯᱮᱯᱮ, ᱡᱟᱦᱟᱸᱭ ᱫᱚ ᱠᱟᱹᱴᱤᱡ ᱴᱟᱹᱠᱞᱩ ᱫᱷᱟᱨᱟ ᱯᱞᱮᱭᱟᱨ ᱠᱟᱱᱟ ᱠᱤᱱ, ᱩᱱᱠᱤᱱ ᱢᱟᱲᱟᱝ ᱫᱚ ᱨᱤᱭᱟᱞ ᱢᱟᱫᱨᱤᱫ ᱨᱮ ᱰᱤᱯᱷᱮᱱᱥ ᱠᱷᱚᱱ ᱠᱤᱱ ᱮᱱᱮᱡ ᱛᱟᱦᱮᱸᱫ᱾ ᱱᱤᱛᱚᱜ ᱩᱱᱠᱤᱱᱟᱜ ᱡᱚᱛᱚ ᱠᱷᱚᱱᱟᱜ ᱮᱡᱽ ᱦᱩᱭᱩᱜ ᱠᱟᱱᱟ 37, 38 ᱤᱭᱟᱨᱥ᱾ ᱮᱱᱛᱮ ᱨᱮᱦᱚᱸ ᱱᱤᱛᱚᱜ ᱩᱱᱠᱤᱱ ᱯᱷᱩᱴᱵᱚᱞ ᱥᱟᱨᱠᱤᱴ ᱨᱮ ᱮᱠᱫᱚᱢ ᱮᱠᱴᱤᱵᱷ ᱢᱮᱱᱟᱜ ᱠᱤᱱᱟ᱾ ᱩᱱᱠᱤᱱ ᱢᱤᱫᱴᱟᱝ ᱦᱮᱰᱟᱨ ᱫᱩᱨᱫᱟᱱᱛᱚ ᱠᱤᱱ ᱜᱳᱞ ᱠᱮᱜᱼᱟ 33 ᱢᱤᱱᱤᱴ ᱨᱮ᱾ ᱯᱷᱟᱥᱴ ᱦᱟᱯ ᱨᱮ ᱯᱚᱨᱛᱩᱜᱟᱞ 2-0 ᱨᱮ ᱢᱟᱲᱟᱝ ᱠᱟᱛᱮ ᱥᱩᱭᱡᱟᱨᱞᱮᱱᱰ ᱥᱮᱱ ᱠᱷᱚᱱᱮ ᱢᱟᱲᱟᱝ ᱮᱱᱟ᱾ ᱥᱮᱠᱮᱱᱰ ᱦᱟᱯ ᱨᱮᱱᱟᱜ ᱢᱮᱪ ᱡᱟᱦᱟᱸ ᱠᱚ ᱦᱩᱭᱱᱟ, ᱚᱱᱟ ᱛᱟᱭᱱᱚᱢ ᱛᱮ ᱟᱹᱰᱤ ᱫᱩᱨᱫᱟᱱᱛᱚ ᱮᱱᱮᱡ ᱦᱩᱭᱱᱟ᱾ ᱨᱟᱯᱷᱮᱞ ᱜᱟᱨᱮᱨᱟ, ᱨᱟᱯᱷᱮᱞ ᱜᱚᱨᱮᱞᱟ ᱛᱟᱹᱠᱤᱱ 55 ᱢᱤᱱᱤᱴ ᱨᱮ ᱩᱱᱠᱤᱱ ᱜᱳᱞ ᱠᱟᱛᱮ ᱯᱚᱨᱛᱩᱜᱟᱞ 3-0 ᱢᱟᱲᱟᱝ ᱛᱮᱠᱤᱱ ᱤᱫᱤ ᱠᱮᱫᱮᱭᱟ᱾ ᱵᱟᱝᱟ, ᱨᱟᱯᱷᱮᱞ ᱜᱚᱨᱮᱞᱟ ᱫᱚ ᱵᱟᱝᱟ, ᱜᱚᱱᱡᱟᱞᱳ ᱨᱟᱢᱳᱥ ᱛᱟᱹᱠᱤᱱ ᱦᱚᱸ 51st minute ᱨᱮ ᱟᱨᱦᱚᱸ ᱢᱤᱫᱴᱮᱱ ᱠᱤᱱ ᱜᱳᱞ ᱠᱮᱜᱼᱟ᱾ ᱤᱱᱟᱹ ᱛᱟᱭᱱᱚᱢ ᱛᱮ ᱨᱟᱯᱷᱮᱞ ᱜᱚᱨᱮᱞᱟ ᱠᱤᱱ ᱥᱠᱳᱨ ᱠᱮᱜᱼᱟ᱾ ᱤᱱᱟᱹ ᱯᱚᱨᱮ ᱠᱷᱟᱱ ᱜᱮ ᱥᱩᱭᱡᱟᱨᱞᱮᱱᱰ ᱯᱟᱥᱴᱟ ᱥᱮᱱ ᱠᱷᱚᱱ ᱡᱟᱦᱟᱸᱭ ᱫᱚ ᱰᱤᱯᱷᱮᱱᱥᱤᱵᱷ ᱯᱞᱮᱭᱟᱨ ᱠᱤᱱ ᱮᱱᱮᱡᱼᱟ, ᱢᱟᱱᱩᱭᱮᱞ ᱟᱠᱟᱱᱡᱤ, ᱢᱟᱱᱩᱭᱮᱞ ᱟᱠᱟᱱᱡᱤ ᱛᱟᱹᱠᱤᱱ ᱢᱤᱫᱴᱟᱝ ᱠᱤᱱ ᱦᱟᱞᱟ ᱨᱩᱣᱟᱹᱲ ᱠᱮᱜᱼᱟ᱾ ᱢᱤᱫᱴᱟᱝ ᱥᱤᱢᱯᱚᱞ ᱠᱨᱚᱥ ᱛᱟᱦᱮᱸ ᱞᱮᱱ ᱛᱟᱦᱮᱸᱱ ᱠᱚᱨᱱᱟᱨ ᱥᱮᱱ ᱠᱷᱚᱱ, ᱚᱱᱟ ᱦᱮᱰ ᱞᱮᱱ ᱛᱟᱦᱮᱸᱱ ᱠᱚ ᱯᱚᱨᱛᱩᱜᱟᱞ ᱴᱤᱢ ᱨᱤᱱ, ᱢᱮᱱᱠᱷᱟᱱ ᱢᱤᱫᱴᱟᱝ ᱥᱮᱠᱮᱱᱰ ᱡᱟᱦᱟᱸ ᱵᱟᱨ ᱨᱮ ᱛᱟᱦᱮᱸ ᱞᱮᱱ ᱛᱟᱦᱮᱸᱱ, ᱚᱱᱟ ᱢᱤᱫᱴᱟᱝ ᱠᱷᱟᱹᱞᱤ ᱛᱟᱦᱮᱸ ᱞᱮᱱ, ᱠᱷᱟᱹᱞᱤ ᱵᱚᱞ ᱠᱤᱱ ᱧᱟᱢ ᱠᱮᱜᱼᱟ ᱢᱟᱱᱩᱭᱮᱞ ᱟᱠᱟᱱᱡᱤ ᱛᱟᱹᱠᱤᱱ, ᱚᱱᱟ ᱟᱹᱰᱤ ᱪᱚᱨᱚᱠ ᱴᱮᱯ ᱠᱟᱛᱮ ᱠᱤᱱ ᱜᱳᱞ ᱠᱮᱜᱼᱟ᱾ ᱚᱱᱟ ᱵᱚᱫᱚᱞ ᱛᱮᱜᱮ ᱚᱱᱟ ᱢᱤᱫᱴᱟᱝ ᱜᱳᱞ ᱠᱚ ᱦᱟᱞᱟ ᱨᱩᱣᱟᱹᱲ ᱠᱮᱜᱼᱟ ᱥᱩᱭᱡᱟᱨᱞᱮᱱᱰ᱾ ᱢᱮᱪ ᱨᱮᱱᱟᱝ ᱚᱱᱠᱟᱜᱮ 67 ᱢᱤᱱᱤᱴ ᱨᱮ ᱜᱚᱱᱡᱟᱞᱳ ᱨᱟᱢᱳᱥ ᱛᱟᱹᱠᱤᱱ ᱟᱹᱠᱤᱱᱟᱜ ᱣᱟᱨᱞᱰ ᱠᱟᱯ ᱨᱮᱱᱟᱝ ᱯᱷᱟᱥᱴ ᱦᱮᱴᱨᱤᱠ ᱠᱤᱱ ᱥᱠᱳᱨ ᱠᱮᱜᱼᱟ ᱜᱚᱱᱡᱟᱞᱳ ᱨᱟᱢᱳᱥ ᱛᱟᱹᱠᱤᱱ᱾ 17 ᱢᱤᱱᱤᱴ, 51 ᱢᱤᱱᱤᱴ ᱟᱨ 67 ᱢᱤᱱᱤᱴ, 67 ᱢᱤᱱᱤᱴ ᱨᱮ ᱩᱱᱠᱤᱱ ᱣᱟᱨᱞᱰ ᱠᱟᱯ ᱨᱮᱱᱟᱝ ᱱᱚᱣᱟ ᱡᱟᱦᱟᱸ ᱠᱟᱛᱟᱨ ᱣᱟᱨᱞᱰ ᱠᱟᱯ ᱪᱟᱹᱞᱩ ᱠᱟᱱᱟ, ᱚᱱᱟᱨᱮ ᱯᱷᱟᱥᱴ ᱦᱮᱴᱨᱤᱠ ᱩᱱᱠᱤᱱ ᱠᱤᱱ ᱥᱠᱳᱨ ᱠᱮᱜᱼᱟ᱾ ᱢᱩᱪᱟᱹᱫ ᱨᱮ ᱨᱟᱯᱷᱮᱞ ᱞᱤᱭᱟᱣ ᱛᱤᱠᱤᱱ 92nd minute ᱨᱮ, ᱢᱮᱪ ᱨᱮᱱᱟᱝ 92nd minute ᱨᱮ ᱢᱤᱫᱴᱟᱝ ᱰᱟᱭᱤᱝ ᱢᱤᱱᱤᱴ ᱨᱮ ᱟᱨ ᱢᱤᱫᱴᱟᱝ ᱜᱳᱞ ᱠᱟᱛᱮ ᱯᱚᱨᱛᱩᱜᱟᱞ ᱠᱮ 6-1 ᱛᱮᱠᱤᱱ ᱥᱮᱴᱮᱨ ᱠᱮᱫᱮᱭᱟ᱾ ᱚᱱᱠᱟᱛᱮ ᱯᱚᱨᱛᱩᱜᱟᱞ ᱠᱣᱟᱴᱟᱨ ᱯᱷᱟᱭᱱᱟᱞ ᱨᱮ ᱢᱚᱨᱚᱠᱠᱳ ᱥᱟᱶ ᱧᱟᱯᱟᱢ ᱨᱮᱱᱟᱝ ᱢᱤᱫᱴᱟᱝ ᱡᱟᱭᱜᱟ ᱠᱤᱱ ᱵᱮᱱᱟᱣ ᱠᱮᱜᱼᱟ᱾ ᱱᱚᱣᱟ ᱜᱮ ᱛᱟᱦᱮᱸ ᱞᱮᱱᱟ ᱟᱹᱰᱤ ᱨᱚᱢᱟᱡᱽ ᱵᱷᱚᱨᱟ ᱨᱟᱣᱩᱱᱰ ᱚᱯᱷ 16 ᱨᱮᱱᱟᱜ ᱢᱮᱪ᱾ ᱛᱚᱵᱮ ᱱᱤᱭᱟᱹ ᱛᱟᱭᱱᱚᱢ ᱫᱚ ᱱᱟᱦᱟᱜ ᱡᱚᱛᱚ ᱠᱣᱟᱴᱟᱨ ᱯᱷᱟᱭᱱᱟᱞ ᱢᱮᱪ ᱠᱚ ᱦᱩᱭᱩᱜᱼᱟ 10 ᱛᱟᱹᱨᱤᱠᱷ ᱠᱷᱚᱱ᱾ ᱚᱱᱟ ᱪᱤᱠᱟᱹᱛᱮ ᱚᱱᱟ ᱠᱚ ᱡᱚᱛᱚ ᱦᱚᱲ ᱵᱚᱱ ᱧᱮᱞ ᱥᱟᱸᱜᱮᱭᱟ᱾ ᱧᱮᱞ ᱞᱮᱠᱷᱟᱱ ᱱᱚᱣᱟ ᱨᱮᱱᱟᱝ ᱛᱤᱱᱟᱹᱜ ᱨᱚᱢᱟᱡᱽ ᱛᱟᱦᱮᱱ ᱠᱟᱱᱟ ᱡᱚᱛᱚ ᱠᱚ ᱴᱷᱤᱠᱟᱹ ᱫᱟᱲᱮᱭᱟᱜᱼᱟ᱾ ᱢᱟ ᱛᱚᱵᱮ ᱟᱨ ᱛᱮᱦᱮᱧ ᱫᱚ ᱡᱟᱹᱥᱛᱤ ᱵᱟᱝ ᱞᱟᱹᱭ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾